ᱛᱮᱦᱮᱧ ᱟᱹᱫᱤᱵᱟᱹᱥᱤ ᱢᱩᱪᱟᱹᱫ ᱨᱮᱱᱟᱜ ᱜᱮ ᱱᱚᱣᱟ ᱢᱤᱫᱴᱟᱝ ᱯᱞᱟᱱ ᱮ ᱫᱚᱦᱚᱭᱮᱫᱼᱟ᱾ ᱠᱚᱴᱟ ᱪᱮᱛᱟᱱ ᱨᱮ ᱠᱚᱴᱟ ᱨᱮᱱᱟᱜ ᱚᱨᱛᱷᱚ ᱦᱩᱭᱩᱜ ᱠᱟᱱᱟ ᱦᱚᱲᱮ ᱦᱟᱹᱴᱤᱧ ᱠᱚᱣᱟ, ᱢᱤᱫᱴᱟᱝ ᱫᱚ ᱥᱚᱵᱚᱲᱚ ᱡᱤᱵᱤ, ᱢᱤᱫᱴᱟᱝ ᱫᱚ ᱫᱩᱨᱵᱚᱞ ᱡᱤᱵᱤ᱾ ᱚᱱᱠᱟ ᱚᱱᱠᱟ ᱛᱮᱜᱮ ᱟᱹᱫᱤᱵᱟᱹᱥᱤ ᱢᱩᱪᱟᱹᱫ ᱨᱮᱱᱟᱜ ᱢᱤᱫᱴᱟᱝ ᱯᱞᱟᱱ ᱠᱟᱱᱟ᱾ ᱥᱚᱨᱠᱟᱨ ᱜᱮ ᱪᱟᱦᱟᱸ ᱟᱞᱚ ᱠᱚ ᱦᱩᱭᱩᱜ ᱢᱟ ᱢᱮᱱᱛᱮ, ᱦᱮᱞᱟ, ᱥᱚᱨᱠᱟᱨ ᱱᱚᱝᱠᱟ ᱥᱤᱠᱠᱷᱟ ᱨᱮ ᱱᱚᱝᱠᱟ ᱠᱳᱴᱤ ᱠᱳᱴᱤ ᱵᱮᱵᱚᱥᱛᱷᱟ ᱠᱮᱜᱼᱟᱭ, ᱦᱮᱸ ᱪᱮ? ᱥᱤᱠᱠᱷᱟ ᱢᱚᱦᱚᱞ ᱜᱮᱛᱚ ᱵᱤᱡᱽᱱᱮᱥ ᱞᱟᱭᱤᱱ ᱨᱮ ᱰᱷᱟᱠᱟ ᱠᱮᱜᱼᱟᱭ᱾ ᱟᱨ ᱦᱚᱲ ᱪᱮᱫ ᱞᱮᱠᱟᱨᱮ ᱟᱭᱮᱥ ᱪᱟᱞᱟᱜ ᱦᱩᱰᱤᱧ ᱠᱟᱹᱴᱤᱡ ᱯᱚᱨᱤᱵᱟᱨ ᱨᱤᱱᱤᱡ ᱜᱤᱫᱽᱨᱟᱹ? ᱥᱤᱠᱠᱷᱟ ᱜᱮ ᱢᱤᱫᱴᱟᱝ ᱛᱩᱞᱚᱱᱟ ᱨᱮ ᱵᱟᱭ ᱫᱚᱦᱚᱭᱟ ᱡᱚᱛᱚ ᱜᱚᱵᱷᱢᱮᱱᱴ ᱢᱟ, ᱦᱮᱸ ᱥᱮ? ᱪᱮᱠᱟᱛᱮ ᱡᱚᱛᱚ ᱜᱤᱫᱽᱨᱟᱹ ᱪᱚᱴ ᱥᱮᱫ ᱵᱟᱠᱚ ᱪᱟᱞᱟᱜᱼᱟ? ᱥᱩᱯᱨᱤᱢ ᱠᱳᱨᱴ ᱟᱜ ᱨᱟᱭ ᱵᱤᱨᱳᱫᱷ ᱠᱟᱛᱮ ᱡᱟᱦᱟᱸ ᱵᱷᱟᱨᱚᱛ ᱵᱚᱱᱫ ᱟᱱᱫᱳᱞᱚᱱ ᱰᱟᱠᱨᱟ ᱞᱮᱱᱟ, ᱚᱱᱟ ᱰᱟᱠᱨᱟ ᱨᱮ ᱴᱷᱟᱹᱠᱩᱨᱢᱩᱸᱰᱟᱹ ᱦᱚᱸ ᱵᱚᱱᱫ ᱨᱮ ᱥᱟᱹᱢᱤᱞ ᱞᱮᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱭᱟᱜ ᱴᱷᱟᱹᱠᱩᱨᱢᱩᱸᱰᱟᱹ ᱵᱟᱡᱟᱨ ᱥᱟᱶ ᱥᱟᱶᱛᱮ ᱚᱱᱟ ᱟᱰᱮᱯᱟᱥᱮ ᱵᱟᱡᱟᱨ ᱠᱚᱦᱚᱸ ᱱᱚᱣᱟ ᱵᱷᱟᱨᱚᱛ ᱵᱚᱱᱫ ᱨᱮ ᱵᱚᱱᱫ ᱞᱮᱫᱼᱟ ᱠᱚ ᱚᱱᱟ ᱴᱚᱴᱷᱟ ᱨᱤᱱ ᱟᱹᱫᱤᱵᱟᱹᱥᱤ ᱠᱚ᱾ ᱴᱷᱟᱹᱠᱩᱨᱢᱩᱸᱰᱟᱹ ᱴᱚᱴᱷᱟ ᱨᱤᱱ ᱟᱹᱫᱤᱵᱟᱹᱥᱤ ᱠᱚ ᱥᱮᱛᱟᱜ ᱨᱮ ᱦᱮᱡ ᱠᱟᱛᱮ ᱫᱚᱠᱟᱱ ᱠᱚ, ᱵᱟᱡᱟᱨ ᱠᱚ ᱥᱟᱶᱛᱮ ᱜᱟᱹᱰᱤ ᱢᱚᱴᱚᱨ ᱠᱚ ᱵᱚᱱᱫ ᱥᱟᱶ ᱥᱟᱶᱛᱮ 10ᱴᱟ ᱛᱟᱭᱚᱢ ᱥᱠᱩᱞ, ᱠᱚᱞᱮᱡᱽ, ᱵᱮᱝᱠ, ᱵᱞᱚᱠ, ᱛᱚᱥᱤᱞ ᱟᱨ ᱮᱢᱟᱱ ᱠᱚ ᱵᱚᱱᱫ ᱠᱟᱛᱮ ᱵᱷᱟᱨᱚᱛ ᱵᱚᱱᱫ ᱨᱮᱭᱟᱜ ᱡᱟᱦᱟᱸ ᱰᱟᱠᱨᱟ ᱮᱢ ᱞᱮᱱᱟ, ᱚᱱᱟ ᱨᱮᱠᱚ ᱥᱟᱹᱢᱤᱞ ᱞᱮᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱤᱧᱟᱹᱜ ᱩᱯᱨᱩᱢ ᱱᱤᱢᱩ ᱴᱩᱰᱩ, ᱠᱩᱥᱯᱚᱫᱟ ᱢᱟᱹᱡᱷᱤ ᱦᱚᱯᱚᱱ, ᱠᱤᱧᱡᱷᱤᱨ ᱫᱤᱥᱚᱢ ᱫᱟᱥ ᱯᱟᱨᱟᱱᱤᱠ᱾ ᱟᱨ ᱛᱮᱦᱮᱧ ᱵᱚᱱᱫ ᱨᱮᱱᱟᱜ ᱱᱚᱣᱟ ᱠᱟᱨᱚᱱ ᱫᱚ ᱦᱩᱭᱩᱜ ᱠᱟᱱᱟ ᱡᱮ 6 ᱚᱜᱚᱥᱴ ᱥᱩᱯᱨᱤᱢ ᱠᱳᱨᱴ ᱨᱮᱱᱟᱜ ᱡᱟᱡᱽᱢᱮᱱᱴ, ᱡᱟᱦᱟᱸ ᱥᱟᱛ ᱡᱚᱱᱮ ᱠᱷᱚᱸᱰᱚᱯᱤᱴᱷᱚ ᱛᱮ ᱡᱟᱦᱟᱸ ᱟᱹᱫᱤᱵᱟᱹᱥᱤ ᱦᱟᱹᱴᱤᱧ ᱨᱮᱱᱟᱜ ᱵᱚᱨᱜᱤᱠᱚᱨᱚᱱ, ᱢᱟᱱᱮ ᱠᱳᱴᱟ ᱵᱷᱤᱛᱨᱤ ᱨᱮ ᱠᱳᱴᱟ ᱡᱚ ᱵᱮᱱᱟᱣ ᱠᱮᱜᱼᱟ, ᱱᱚᱣᱟ ᱫᱚ ᱟᱹᱰᱤ ᱢᱟᱨᱟᱝ ᱟᱹᱫᱤᱵᱟᱹᱥᱤ ᱞᱟᱹᱜᱤᱫ ᱟᱹᱰᱤ ᱜᱷᱳᱨ ᱚᱱᱱᱭᱟᱭ ᱟᱨ ᱟᱹᱫᱤᱵᱟᱹᱥᱤ ᱢᱩᱪᱟᱹᱫ ᱨᱮᱱᱟᱜ ᱠᱟᱱᱟ᱾ ᱵᱷᱟᱨᱚᱛ ᱵᱚᱨᱥᱚ ᱨᱮᱱ ᱡᱟᱦᱟᱸ ᱟᱹᱫᱤᱵᱟᱹᱥᱤ ᱢᱮᱱᱟᱜ ᱠᱚᱣᱟ, ᱱᱚᱣᱟ ᱢᱩᱪᱟᱹᱫ ᱨᱮᱱᱟᱜ ᱢᱤᱫ ᱯᱞᱟᱱ ᱠᱟᱱᱟ᱾ ᱟᱪᱪᱷᱟ, ᱱᱟᱯᱟᱭ ᱜᱮ ᱵᱩᱫᱷᱤ, ᱡᱟᱦᱟᱸᱭ ᱠᱚ ᱥᱩᱵᱤᱫᱷᱟ ᱵᱟᱠᱚ ᱧᱟᱢᱟ ᱠᱟᱜ, ᱩᱱᱠᱩ ᱥᱩᱵᱤᱫᱷᱟ ᱠᱚ ᱧᱟᱢᱟ ᱢᱮᱱᱛᱮ ᱥᱩᱯᱨᱤᱢ ᱠᱳᱨᱴ ᱨᱟᱭ ᱮᱢ ᱟᱠᱟᱫ᱾ ᱥᱩᱯᱨᱤᱢ ᱠᱳᱨᱴ ᱡᱮᱦᱮᱛᱩ ᱨᱟᱭ ᱮᱢ ᱟᱠᱟᱫ, ᱚᱱᱟ ᱢᱟᱲᱟᱝ ᱨᱮ ᱟᱹᱰᱤ ᱰᱷᱮᱨ ᱡᱟᱡᱽᱢᱮᱱᱴ ᱠᱚ ᱢᱮᱱᱟᱜᱼᱟ᱾ ᱡᱮ ᱱᱚᱰᱮ ᱢᱮᱱᱟᱜᱼᱟ, ᱥᱚᱢᱛᱟ ᱡᱟᱡᱽᱢᱮᱱᱴ ᱢᱮᱱᱟᱜᱼᱟ, ᱟᱨ ᱮᱱ ᱞᱟᱲᱟ ᱡᱟᱡᱽᱢᱮᱱᱴ ᱢᱮᱱᱟᱜᱼᱟ, ᱟᱨ ᱦᱟᱱᱮ 96 ᱨᱮ ᱡᱚ ᱯᱮᱥᱟ ᱠᱟᱹᱱᱩᱱ ᱠᱚ ᱢᱮᱱᱟᱜᱼᱟ, ᱩᱱᱟᱹᱜ ᱰᱷᱮᱨ ᱚᱱᱟ ᱠᱚ ᱡᱟᱡᱽᱢᱮᱱᱴ ᱠᱚ ᱵᱮᱱᱟᱣ ᱟᱠᱟᱫᱼᱟ᱾ ᱚᱱᱟ ᱫᱷᱟᱹᱵᱤᱡ ᱛᱚ ᱱᱤᱛᱚᱝ ᱫᱷᱟᱹᱵᱤᱡ ᱠᱟᱹᱱᱩᱱ ᱵᱟᱭ ᱵᱮᱱᱟᱣ ᱟᱠᱟᱫ᱾ ᱚᱱᱟ ᱠᱚ ᱠᱟᱹᱱᱩᱱ ᱦᱩᱱᱟᱹᱝ ᱱᱤᱛᱚᱝ ᱡᱩᱫᱤ ᱫᱷᱟᱨᱟᱛᱚᱞ ᱨᱮ ᱴᱷᱤᱠ ᱥᱟᱺᱦᱤᱡ ᱞᱮ ᱞᱟᱹᱜᱩ ᱠᱚᱜᱼᱟ ᱪᱮ ᱦᱩᱱᱟᱹᱝ, ᱡᱤᱥᱠᱟ ᱡᱚᱢᱤᱱ ᱩᱥᱠᱟ ᱠᱷᱚᱱᱤᱡᱽ, ᱚᱱᱟ ᱠᱚ ᱠᱟᱹᱱᱩᱱ ᱦᱩᱱᱟᱹᱝ ᱱᱤᱛᱚᱝ ᱫᱷᱟᱹᱵᱤᱡ ᱱᱚᱣᱟ ᱨᱮ ᱫᱷᱟᱨᱟᱛᱚᱞ ᱨᱮ ᱦᱩᱱᱟᱹᱝ ᱠᱟᱹᱢᱤ ᱠᱮᱜᱼᱟ ᱪᱮ ᱦᱩᱱᱟᱹᱝ, ᱱᱚᱣᱟ ᱨᱮᱱᱟᱜ ᱠᱳᱴᱟ ᱨᱮᱱᱟᱜ ᱫᱚᱨᱠᱟᱨ ᱦᱩᱱᱟᱹᱝ ᱵᱟᱭ ᱯᱟᱲᱟᱣ ᱜᱚᱫ ᱠᱚᱜᱼᱟ, ᱚᱱᱠᱟ ᱦᱩᱱᱟᱹᱝ ᱦᱩᱭ ᱠᱚᱜᱼᱟ᱾ ᱪᱮᱠᱟᱛᱮ ᱱᱚᱣᱟ ᱫᱤᱥᱚᱢ ᱨᱤᱱᱤᱡ ᱢᱟᱹᱞᱤᱠ ᱫᱚ ᱦᱩᱭᱩᱜ ᱠᱟᱱᱟ ᱟᱹᱫᱤᱵᱟᱹᱥᱤ᱾ ᱛᱮᱦᱮᱧ ᱟᱹᱫᱤᱵᱟᱹᱥᱤ ᱢᱩᱪᱟᱹᱫ ᱨᱮᱱᱟᱝ ᱜᱮ ᱱᱚᱣᱟ ᱢᱤᱫᱴᱟᱝ ᱯᱞᱟᱱ ᱮ ᱫᱚᱦᱚᱭᱮᱜᱼᱟ᱾ ᱪᱮᱠᱟᱛᱮ ᱩᱱᱟᱹᱜ ᱢᱟᱨᱟᱝ ᱢᱟᱨᱟᱝ ᱡᱚᱡᱽᱢᱮᱱᱴ ᱢᱟᱲᱟᱝ ᱢᱮᱱᱟᱜᱼᱟ, ᱵᱮᱫᱟᱱᱛᱚ ᱡᱚᱡᱽᱢᱮᱱᱴ, ᱟᱵᱚ ᱟᱹᱛᱩ ᱨᱮ ᱟᱵᱚᱣᱟᱜ ᱨᱟᱡᱽ, ᱵᱤᱨᱥᱟ ᱢᱩᱱᱰᱟ ᱦᱟᱡᱩ ᱞᱮᱱᱰ ᱠᱟᱹᱱᱩᱱ ᱦᱚᱸ, ᱚᱱᱟ ᱦᱚᱸᱠᱚ ᱵᱤᱪᱷᱮᱫᱮᱜᱼᱟ᱾ ᱱᱚᱣᱟ ᱠᱚ ᱛᱤᱱᱟᱹᱜ ᱢᱟᱨᱟᱝ ᱠᱟᱹᱱᱩᱱ ᱠᱟᱱᱟ, ᱚᱱᱟ ᱪᱮᱛᱟᱱ ᱨᱮᱫᱚ ᱥᱩᱯᱨᱤᱢ ᱠᱳᱨᱴ ᱱᱤᱛᱚᱜ ᱥᱟᱛ ᱡᱚᱲᱤᱭᱟ ᱠᱷᱚᱸᱰᱚᱯᱤᱴᱷᱚ ᱵᱟᱠᱚ ᱵᱤᱪᱟᱹᱨ ᱫᱟᱲᱮᱭᱟᱜ ᱠᱟᱱᱟ᱾ ᱱᱤᱛᱚᱜ ᱦᱚᱸ ᱚᱱᱟ ᱠᱳᱴᱟ ᱪᱮᱛᱟᱱ ᱨᱮ ᱠᱳᱴᱟ, ᱪᱮᱠᱟᱛᱮ ᱱᱚᱣᱟ ᱫᱚ ᱦᱚᱲᱮ ᱦᱟᱹᱴᱤᱧ ᱠᱚᱣᱟ᱾ ᱠᱳᱴᱟ ᱪᱮᱛᱟᱱ ᱨᱮ ᱠᱳᱴᱟ ᱨᱮᱱᱟᱜ ᱚᱨᱛᱷᱚ ᱦᱩᱭᱩᱜ ᱠᱟᱱᱟ ᱦᱚᱲᱮ ᱦᱟᱹᱴᱤᱧ ᱠᱚᱣᱟ, ᱢᱤᱫᱴᱟᱝ ᱫᱚ ᱥᱚᱵᱚᱲᱚ ᱡᱤᱵᱤ, ᱢᱤᱫᱴᱟᱝ ᱫᱚ ᱫᱩᱨᱵᱚᱞ ᱡᱤᱵᱤ, ᱚᱱᱠᱟ ᱚᱱᱠᱟ ᱛᱮᱜᱮ ᱟᱹᱫᱤᱵᱟᱹᱥᱤ ᱢᱩᱪᱟᱹᱫ ᱨᱮᱱᱟᱜ ᱢᱤᱫᱴᱟᱝ ᱯᱞᱟᱱ ᱠᱟᱱᱟ᱾ ᱟᱫᱚ ᱛᱮᱦᱮᱧ ᱱᱚᱣᱟ ᱴᱷᱟᱹᱠᱩᱨ ᱢᱩᱸᱰᱟᱹ ᱵᱷᱟᱨᱚᱛ ᱵᱚᱨᱥᱚ, ᱵᱷᱟᱨᱚᱛ ᱨᱮᱱ ᱟᱹᱫᱤᱵᱟᱹᱥᱤ ᱠᱚᱣᱟᱜ ᱦᱚᱦᱚᱛᱮ ᱴᱷᱟᱹᱠᱩᱨ ᱢᱩᱸᱰᱟᱹ ᱮᱨᱤᱭᱟ ᱨᱤᱱ ᱥᱟᱱᱟᱢ ᱟᱹᱫᱤᱵᱟᱹᱥᱤ ᱦᱚᱸ, ᱞᱟᱲᱠᱟ, ᱥᱟᱱᱛᱟᱲ, ᱢᱩᱸᱰᱟᱹ, ᱢᱟᱦᱞᱮ, ᱥᱟᱱᱟᱢ ᱟᱹᱫᱤᱵᱟᱹᱥᱤ ᱥᱚᱥᱟᱥᱚᱱ ᱵᱮᱵᱚᱥᱛᱷᱟ, ᱥᱟᱱᱟᱢ ᱠᱚᱣᱟᱜ ᱠᱩᱨᱩᱢᱩᱴᱩ ᱛᱮ ᱱᱚᱰᱮ ᱞᱮ ᱱᱮᱦᱚᱨᱮᱜᱼᱟ ᱡᱮ ᱱᱚᱣᱟ ᱡᱟᱦᱟᱸ ᱥᱟᱛ ᱡᱚᱲ ᱠᱷᱚᱸᱰᱚᱯᱤᱴᱷᱚ ᱡᱟᱦᱟᱸᱭ ᱯᱟᱥ ᱟᱠᱟᱫ ᱥᱩᱯᱨᱤᱢ ᱠᱳᱨᱴ ᱡᱚᱡᱽᱢᱮᱱᱴ ᱮᱢ ᱟᱠᱟᱫ, ᱱᱚᱣᱟ ᱫᱚ ᱯᱩᱱᱚᱨᱵᱟᱨ ᱠᱷᱟᱨᱤᱡ ᱨᱩᱣᱟᱹᱲ ᱢᱟᱭ᱾ ᱱᱤᱢᱟᱹᱭ ᱦᱮᱢᱵᱨᱚᱢ, ᱟᱹᱛᱩ ᱠᱩᱪᱟᱹᱠᱫᱚ, ᱴᱷᱟᱹᱠᱩᱨᱢᱩᱸᱰᱟᱹ ᱵᱞᱚᱠ᱾ ᱪᱮᱫ ᱢᱮᱱᱛᱮ ᱛᱮᱦᱮᱧ ᱱᱚᱰᱮ ᱯᱮ ᱵᱚᱱᱫ ᱟᱠᱟᱫᱼᱟ? ᱱᱚᱣᱟ ᱫᱚ ᱡᱮ ᱥᱩᱯᱨᱤᱢ ᱠᱳᱨᱴ ᱨᱮ ᱡᱮ ST SC ᱠᱳᱴᱟ ᱪᱮᱛᱟᱱ ᱨᱮ ᱡᱮ ᱛᱟᱭ ᱠᱨᱤᱢᱤᱱᱟᱞ ᱟᱭᱤᱱ ᱮ ᱫᱚᱦᱚᱭᱮᱫᱼᱟ, ᱱᱚᱣᱟ ᱟᱞᱮ ᱵᱟᱞᱮ ᱠᱩᱥᱤᱭᱟᱜ ᱠᱟᱱᱟ᱾ ᱱᱚᱣᱟ ᱛᱟᱦᱮᱱ ᱠᱷᱟᱱ ᱪᱮᱫ ᱪᱤᱠᱟᱹᱜᱼᱟ? ᱟᱹᱫᱤᱵᱟᱹᱥᱤ ᱠᱚ ᱟᱹᱰᱤ ᱜᱟᱱ ᱠᱚ ᱤᱯᱷᱮᱠᱴᱚᱜᱼᱟ᱾ ᱡᱮ ᱟᱡ ᱡᱚ ᱟᱡᱟᱜ ᱥᱟᱫᱷᱟᱨᱚᱱ ᱠᱟᱛᱷᱟ ᱛᱮ ᱢᱮᱱᱮᱫᱼᱟ ᱡᱮ OBC ᱠᱚ ᱡᱮ 15 ᱞᱚᱠᱷᱚ ᱫᱚᱦᱚ ᱞᱟᱜᱼᱟᱭ, 15 ᱞᱚᱠᱷᱚ ᱠᱷᱚᱱ ᱪᱮᱛᱟᱱ ᱨᱳᱡᱽᱜᱟᱨ ᱵᱟᱞᱟ ᱠᱨᱤᱢᱤᱱᱟᱞ ᱤᱭᱟᱹ ᱨᱮᱠᱚ ᱪᱟᱞᱟᱜ ᱠᱟᱱᱟ, ᱩᱱᱠᱩᱣᱟᱜ ᱥᱟᱨᱴᱤᱯᱷᱤᱠᱮᱴ ᱛᱟᱠᱚ, OBC certificate ᱟᱱᱵᱷᱮᱞᱤᱰᱚᱜ ᱠᱟᱱᱟ᱾ ᱛᱚ ST SC ᱠᱚ ᱱᱚᱝᱠᱟ ᱫᱚᱦᱚ ᱟᱠᱟᱫ ᱠᱚᱣᱟ, ᱩᱱᱠᱩ 18 ᱞᱚᱠᱷᱚ ᱯᱟᱠᱷᱟ ᱯᱟᱠᱷᱤ ᱨᱮ ᱫᱚᱦᱚᱭᱮᱫ ᱠᱚᱣᱟ ᱠᱨᱤᱢᱤᱱᱟᱞ ᱨᱮ᱾ ᱛᱚ ᱱᱚᱰᱮ ᱪᱮᱫ ᱪᱤᱠᱟᱹᱜᱼᱟ? ᱯᱨᱟᱭ ᱱᱚᱝᱠᱟᱱ ᱥᱟᱫᱷᱟᱨᱚᱱ ᱪᱟᱹᱥᱤ ᱦᱚᱸ 8 ᱞᱚᱠᱷᱚ ᱠᱷᱚᱱ ᱡᱟᱹᱥᱛᱤ ᱜᱮᱛᱟᱭ ᱤᱱᱠᱚᱢ ᱢᱮᱱᱟᱜᱼᱟ᱾ ᱟᱨ ᱩᱱᱤ ᱡᱩᱫᱤ ᱛᱮᱦᱮᱧ ᱠᱨᱤᱢᱤᱱᱟᱞ ᱟᱭᱤᱱ ᱨᱮ ᱪᱷᱚᱱᱫᱤᱵᱚᱜ ᱟᱭ, ᱪᱮ ᱟᱡᱟᱜ ᱥᱟᱨᱴᱤᱯᱷᱤᱠᱮᱴ ᱛᱟᱭ, ST certificate ᱪᱮ SC certificate ᱡᱩᱫᱤ ᱟᱱᱵᱷᱮᱞᱤᱰᱚᱜᱼᱟ, ᱮᱱᱠᱷᱟᱱ ᱩᱱᱤ ᱵᱷᱚᱵᱤᱥᱥᱚᱛ ᱨᱮ ᱰᱮᱵᱷᱞᱚᱯ ᱥᱮᱫ ᱵᱟᱭ ᱪᱟᱞᱟᱣ ᱫᱟᱲᱮᱭᱟᱜᱼᱟ᱾ ᱚᱱᱟ ᱠᱚ ᱵᱟᱞᱮ ᱠᱩᱥᱤᱭᱟᱜ ᱠᱟᱱ ᱠᱷᱟᱹᱛᱤᱨ ᱛᱮ ᱛᱮᱦᱮᱧ ᱱᱚᱣᱟ ᱵᱷᱟᱨᱚᱛ ᱵᱚᱱᱫ ᱥᱟᱱᱟᱢ ᱜᱟᱶᱛᱟ ᱠᱚ ᱯᱟᱦᱴᱟ ᱠᱷᱚᱱ ᱜᱮᱞᱮ ᱥᱟᱯᱳᱨᱴ ᱞᱮ ᱮᱢ ᱟᱠᱟᱜᱼᱟ᱾ ᱟᱯᱮ ᱪᱮᱫ ᱵᱟᱯᱮ ᱪᱟᱦᱮ ᱟᱯᱮ ᱠᱷᱚᱱ ᱞᱟᱛᱟᱨ ᱨᱮ ᱡᱟᱦᱟᱸᱭ ᱠᱚ ᱢᱮᱱᱟᱜ ᱠᱚᱣᱟ, ᱨᱮᱸᱜᱮᱡ ᱚᱨᱮᱡ ᱨᱮᱱ ᱜᱤᱫᱽᱨᱟᱹ IAS OAS ᱵᱮᱱᱟᱜ ᱢᱟ? ᱪᱟᱦᱟᱣᱮᱫ ᱜᱮᱭᱟᱞᱮ, ᱟᱞᱮ ᱢᱟ ᱩᱱᱠᱩ ᱵᱟᱞᱮ ᱵᱤᱨᱳᱫᱮᱫ ᱠᱚᱣᱟ, ᱨᱮᱸᱜᱮᱡ ᱚᱨᱮᱡ ᱜᱤᱫᱽᱨᱟᱹ IAS OAS ᱠᱚ ᱟᱞᱚ ᱠᱚ ᱦᱩᱭᱩᱜ ᱢᱟ ᱢᱮᱱᱛᱮ, ᱱᱚᱣᱟ ᱥᱚᱨᱠᱟᱨ ᱜᱮ ᱪᱟᱦᱟ ᱟᱞᱚ ᱠᱚ ᱦᱩᱭᱩᱜ ᱢᱟ ᱢᱮᱱᱛᱮ᱾ ᱦᱮᱞᱟ, ᱥᱚᱨᱠᱟᱨ ᱱᱚᱝᱠᱟ ᱥᱤᱠᱠᱷᱟ ᱨᱮ ᱱᱚᱝᱠᱟ ᱠᱳᱴᱤ ᱠᱳᱴᱤ ᱵᱮᱵᱚᱥᱛᱷᱟ ᱠᱮᱜᱼᱟᱭ, ᱦᱮᱸ ᱪᱮ? ᱥᱤᱠᱠᱷᱟ ᱢᱚᱦᱚᱞ ᱜᱮᱛᱚ ᱵᱤᱡᱽᱱᱮᱥ ᱞᱟᱭᱤᱱ ᱨᱮ ᱰᱷᱟᱠᱟ ᱠᱮᱜᱼᱟᱭ᱾ ᱟᱨ ᱦᱚᱲ ᱪᱮᱫ ᱞᱮᱠᱟᱨᱮ IAS OAS ᱮ ᱪᱟᱞᱟᱜᱼᱟ, ᱦᱩᱰᱤᱧ ᱠᱟᱹᱴᱤᱡ ᱯᱚᱨᱤᱵᱟᱨ ᱨᱤᱱᱤᱡ ᱜᱤᱫᱽᱨᱟᱹ? ᱥᱤᱠᱠᱷᱟ ᱜᱮ ᱢᱤᱫᱴᱟᱝ ᱛᱩᱞᱚᱱᱟ ᱨᱮ ᱵᱟᱭ ᱫᱚᱦᱚᱭᱟ, ᱡᱚᱛᱚ ᱜᱚᱵᱷᱢᱮᱱᱴ ᱢᱟ ᱥᱮ᱾ ᱪᱮᱠᱟᱛᱮ ᱡᱚᱛᱚ ᱜᱤᱫᱽᱨᱟᱹ ᱪᱚᱴ ᱥᱮᱫ ᱵᱟᱠᱚ ᱪᱟᱞᱟᱜᱼᱟ? ᱥᱤᱠᱠᱷᱟ ᱢᱩᱲᱚ ᱨᱮ ᱢᱟᱨᱤ ᱠᱟᱛᱮ ᱦᱚᱭᱨᱟᱱᱮᱫ ᱠᱚᱣᱟ᱾ ସୁପ୍ରିମ କୋର୍ଟରେ ଯେଉଁ 7 ଜଣିଆ ଖଣ୍ଡପୀଠ ବସି ଆଦିବାସୀମାନଙ୍କୁ ଯେଉଁ ବର୍ଗୀକରଣ କରିବା ପାଇଁ ନିଷ୍ପତ୍ତି ନେଇଛନ୍ତି, ତା ବିରୁଦ୍ଧରେ ଆଜି ଠାକୁରମୁଣ୍ଡା ଆଦିବାସୀ ମଞ୍ଚ ତରଫରୁ ଭାରତ ବନ୍ଦ ଡାକରା ଦେଉଅଛୁ। ଏବଂ ଏଇ ଯେଉଁ ଖଣ୍ଡପୀଠଙ୍କର ରାୟ ଆମେ ସମ୍ପୂର୍ଣ୍ଣ ବିରୋଧ କରୁଛୁ। ଏଇ ନିୟମ ଲାଗୁ ହେଲେ ଆମ ଆଦିବାସୀମାନଙ୍କର ବହୁତ କ୍ଷତିକାର ହେବ ଏବଂ ସେମାନେ ଆଗକୁ ଯାଇପାରିବେ ନାହିଁ। ତେଣୁ ଏ ବର୍ଗୀକରଣ ପ୍ରକ୍ରିୟାଟିକୁ ସମ୍ପୂର୍ଣ୍ଣ ଆମେ ବିରୋଧ କରୁଛୁ।